ᱡᱚᱦᱟᱨ ᱜᱮ ᱥᱟᱱᱟᱢ ᱜᱟᱛᱮ ᱠᱚ, ᱟᱨ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱥᱟᱱᱛᱟᱞᱤ ᱯᱷᱤᱞᱢ ᱨᱮᱱᱟᱜ ᱠᱩᱪ ᱚᱱᱠᱟᱱᱟᱜ ᱯᱷᱤᱞᱢ ᱠᱮ ᱵᱟᱨᱮ ᱛᱮᱵᱚᱱ ᱵᱟᱲᱟᱭᱟ, ᱡᱟᱦᱟᱸ ᱫᱚ ᱠᱟᱯᱷᱤ ᱡᱟᱫᱟ ᱪᱟᱨᱪᱟ ᱨᱮ ᱢᱮᱱᱟᱜᱼᱟ, ᱚᱱᱟ ᱯᱷᱤᱞᱢ ᱠᱮ ᱵᱟᱨᱮ ᱛᱮ᱾ ᱫᱮᱞᱟ, ᱥᱟᱱᱟᱢ ᱠᱷᱚᱱ ᱞᱟᱦᱟ ᱨᱮ ᱥᱟᱱᱛᱟᱞᱤ ᱯᱷᱤᱞᱢ ᱡᱟᱦᱟᱸ ᱛᱤᱱᱟᱹᱜ ᱜᱮ ᱱᱤᱛ ᱦᱟᱹᱵᱤᱡ ᱛᱮ ᱵᱮᱱᱟᱣ ᱟᱠᱟᱱᱟ, ᱡᱟᱦᱟᱸ ᱫᱚ ᱥᱤᱱᱮᱢᱟ ᱦᱚᱞ ᱨᱮ ᱟᱵᱚ ᱵᱚᱱ ᱧᱮᱞ ᱟᱠᱟᱫᱼᱟ, ᱚᱱᱟ ᱨᱮᱱᱟᱜ ᱥᱴᱳᱨᱤ, ᱩᱥᱠᱮ ᱵᱟᱫ ᱡᱟᱦᱟᱸ ᱚᱱᱟ ᱨᱮ ᱮᱠᱴᱚᱨ ᱠᱚ ᱦᱮᱱᱟᱜ ᱠᱚᱣᱟ, ᱡᱮᱭᱥᱮ ᱟᱵᱚ ᱱᱚᱰᱮ ᱵᱚᱱ ᱧᱮᱞ ᱧᱟᱢ ᱫᱟᱲᱮᱭᱟᱜᱼᱟ ᱱᱩᱭ ᱯᱨᱮᱢ ᱫᱟ, ᱥᱟᱱᱛᱟᱞᱤ ᱨᱮᱱ ᱥᱟᱱᱟᱢ ᱠᱷᱚᱱ ᱯᱷᱮᱢᱟᱥ ᱮᱠᱴᱚᱨ ᱠᱟᱱᱟᱭ᱾ ᱡᱟᱦᱟᱸ ᱨᱮᱜᱮ ᱱᱩᱭᱟᱜ ᱡᱟᱛᱨᱟ ᱯᱨᱳᱜᱨᱟᱢ, ᱪᱟᱦᱮ ᱯᱷᱤᱞᱢ ᱣᱟᱜᱮᱨᱟ, ᱪᱟᱦᱮ ᱮᱞᱵᱟᱢ ᱵᱷᱤᱰᱤᱭᱳ ᱦᱚᱸ ᱟᱜᱟᱨ ᱠᱳᱭ ᱵᱷᱤ ᱭᱩᱴᱤᱭᱩᱵ ᱪᱮᱱᱮᱞ ᱨᱮ ᱦᱮᱡ ᱮᱱᱟ, ᱛᱚ ᱠᱟᱯᱷᱤ ᱡᱟᱹᱥᱛᱤ ᱱᱩᱭ ᱫᱚ ᱢᱚᱛᱞᱚᱵ ᱵᱷᱟᱭᱨᱟᱞ ᱛᱟᱦᱮᱱᱟ᱾ ᱟᱨ ᱥᱟᱛᱷ ᱨᱮ ᱱᱚᱰᱮ ᱵᱚᱱ ᱧᱮᱞ ᱧᱟᱢᱮᱭᱟ ᱥᱚᱞᱢᱟ ᱫᱤᱫᱤ, ᱡᱟᱦᱟᱸᱭ ᱫᱚ ᱥᱟᱱᱛᱟᱞᱤ ᱨᱮᱱ ᱢᱤᱫᱴᱮᱱ ᱥᱟᱱᱟᱢ ᱠᱷᱚᱱ ᱡᱚᱵᱚᱨᱡᱚᱥᱛ ᱦᱤᱨᱳᱭᱤᱱ ᱠᱟᱱᱟ ᱟᱨ ᱥᱟᱱᱟᱢ ᱠᱷᱚᱱ ᱢᱟᱨᱮ ᱦᱤᱨᱳᱭᱤᱱ ᱠᱟᱱᱟ᱾ ᱥᱟᱱᱟᱢ ᱠᱷᱚᱱ ᱠᱷᱟᱥ ᱵᱟᱛ ᱫᱚ ᱱᱚᱣᱟ ᱠᱟᱱᱟ ᱠᱤ ᱱᱩᱭᱟᱜ ᱢᱤᱫᱴᱮᱱ ᱦᱚᱸ ᱱᱤᱛ ᱦᱟᱹᱵᱤᱡ ᱛᱮ ᱮᱞᱵᱟᱢ ᱵᱷᱤᱰᱤᱭᱳ ᱫᱚ ᱵᱟᱹᱱᱩᱜ ᱛᱟᱭᱟ᱾ ᱡᱟᱦᱟᱸ ᱛᱤᱱᱟᱹᱜ ᱵᱚᱱ ᱧᱮᱞ ᱠᱟᱜ ᱛᱟᱭᱟ ᱥᱤᱨᱯ ᱚᱨ ᱥᱤᱨᱯ ᱯᱷᱤᱞᱢ ᱭᱟ ᱡᱟᱛᱨᱟ ᱯᱨᱳᱜᱨᱟᱢ᱾ ᱛᱚ ᱡᱟᱦᱟᱸ ᱛᱤᱱᱟᱹᱜ ᱱᱤᱛᱚᱜ ᱯᱷᱤᱞᱢ ᱢᱮᱱᱟᱜᱼᱟ ᱱᱩᱭᱟᱜ, ᱱᱩᱠᱤᱱᱟᱜ ᱢᱤᱫᱴᱮᱱ ᱡᱳᱲᱤ ᱨᱮ ᱡᱟᱦᱟᱸ ᱯᱷᱤᱞᱢ ᱵᱮᱱᱟᱣ ᱠᱟᱱᱟ ᱯᱨᱮᱢ ᱫᱟ ᱟᱨ ᱥᱚᱞᱢᱟ ᱫᱤᱫᱤᱭᱟᱜ, ᱱᱩᱠᱤᱱᱟᱜ ᱯᱷᱤᱞᱢ ᱫᱚ ᱠᱟᱯᱷᱤ ᱡᱟᱹᱥᱛᱤ ᱦᱤᱴ ᱠᱟᱱᱟ᱾ ᱧᱮᱞ ᱫᱟᱲᱮᱭᱟᱜ ᱵᱚᱱ ᱠᱤ 2000 ᱠᱷᱚᱱ ᱞᱮ ᱠᱟᱛᱮ, 2000 ᱠᱷᱚᱱ ᱞᱮ ᱠᱟᱛᱮ 2010 ᱛᱟᱠ, 2010 ᱛᱟᱠ ᱥᱟᱱᱛᱟᱞᱤ ᱯᱷᱤᱞᱢ ᱠᱟᱯᱷᱤ ᱡᱟᱹᱥᱛᱤ ᱵᱮᱱᱟᱣ᱾ ᱩᱥᱠᱮ ᱵᱟᱫ ᱡᱟᱵ ᱭᱩᱴᱤᱭᱩᱵ ᱦᱮᱡ ᱮᱱᱟ, ᱭᱩᱴᱤᱭᱩᱵ ᱦᱮᱡ ᱠᱟᱛᱮ ᱥᱟᱱᱛᱟᱞᱤ ᱯᱷᱤᱞᱢ ᱫᱚ ᱮᱠᱫᱚᱢ ᱢᱮᱱ ᱫᱟᱲᱮᱭᱟᱜ ᱵᱚᱱ ᱥᱴᱚᱯ ᱪᱩᱠᱟᱹᱣ ᱠᱟᱱᱟ᱾ ᱱᱤᱛᱚᱜ 2025 ᱨᱮ ᱟᱵᱚ ᱥᱟᱱᱛᱟᱞᱤ ᱨᱮᱱᱟᱜ ᱵᱟᱨᱭᱟ ᱯᱮᱭᱟ ᱯᱷᱤᱞᱢ ᱵᱚᱱ ᱧᱮᱞ ᱮᱫᱟ, ᱡᱮᱭᱥᱮ ᱡᱩᱨᱤ ᱵᱚᱱ ᱧᱮᱞ ᱠᱮᱫᱟ, ᱡᱤᱛᱠᱟᱹᱨ ᱵᱚᱱ ᱧᱮᱞ ᱠᱮᱫᱟ᱾ ᱚᱱᱠᱟ ᱜᱮ ᱥᱟᱱᱛᱟᱞᱤ ᱨᱮᱱᱟᱜ ᱡᱟᱦᱟᱸ ᱛᱤᱱᱟᱹᱜ ᱜᱮ ᱯᱷᱤᱞᱢ ᱦᱮᱡ ᱠᱟᱱᱟ, ᱚᱱᱟ ᱯᱷᱤᱞᱢ ᱨᱮ ᱡᱟᱦᱟᱸ ᱯᱷᱤᱞᱢ ᱡᱟᱫᱟ ᱯᱚᱯᱩᱞᱟᱨ ᱢᱮᱱᱟᱜᱼᱟ, ᱚᱱᱟ ᱯᱷᱤᱞᱢ ᱠᱮ ᱵᱟᱨᱮ ᱛᱮ ᱛᱷᱚᱲᱟ ᱫᱮᱞᱟ ᱵᱚᱱ ᱧᱮᱞᱟ᱾ ᱛᱚ ᱜᱟᱛᱮ ᱠᱚ, ᱱᱤᱛᱚᱜ ᱡᱟᱦᱟᱸ ᱯᱷᱤᱞᱢ ᱢᱮᱱᱟᱜᱼᱟ, ᱡᱟᱦᱟᱸ ᱫᱚ ᱠᱟᱯᱷᱤ ᱡᱟᱫᱟ ᱯᱚᱯᱩᱞᱟᱨ ᱛᱟᱦᱮᱸ ᱞᱮᱱᱟ, ᱚᱱᱟ ᱯᱷᱤᱞᱢ ᱦᱩᱭᱩᱜ ᱠᱟᱱᱟ ᱟᱥᱟ᱾ ᱛᱚ ᱡᱟᱦᱟᱸ ᱢᱤᱫᱴᱮᱱ ᱯᱚᱯᱩᱞᱟᱨ ᱯᱷᱤᱞᱢ ᱢᱮᱱᱟᱜᱼᱟ, ᱚᱱᱟ ᱯᱷᱤᱞᱢ ᱨᱮᱱᱟᱜ ᱧᱩᱛᱩᱢ ᱦᱩᱭᱩᱜ ᱠᱟᱱᱟ ᱟᱥᱟ, ᱡᱟᱦᱟᱸ ᱫᱚ 2001 ᱨᱮ ᱨᱤᱞᱤᱡᱽ ᱞᱮᱱᱟ᱾ 2001 ᱨᱮ ᱨᱤᱞᱤᱡᱽ ᱞᱮᱱᱟ᱾ ᱟᱨ ᱱᱚᱣᱟ ᱯᱷᱤᱞᱢ ᱫᱚ ᱢᱤᱫᱴᱮᱱ ᱚᱱᱠᱟᱱᱟᱜ ᱯᱷᱤᱞᱢ ᱛᱟᱦᱮᱸ ᱞᱮᱱᱟ, ᱡᱟᱦᱟᱸ ᱫᱚ ᱱᱚᱣᱟ ᱯᱷᱤᱞᱢ ᱡᱟᱵ ᱨᱤᱞᱤᱡᱽ ᱮᱱᱟ ᱥᱮ, ᱛᱚ ᱥᱟᱱᱛᱷᱟᱞᱤ ᱨᱮᱱ ᱟᱫᱟᱨ ᱡᱟᱦᱟᱸ ᱯᱨᱚᱰᱭᱩᱥᱟᱨ ᱠᱚᱠᱚ ᱛᱟᱦᱮᱸ ᱞᱮᱱᱟ, ᱩᱱᱠᱩ ᱯᱨᱚᱰᱭᱩᱥᱟᱨ ᱦᱚᱸ ᱱᱚᱣᱟ ᱯᱷᱤᱞᱢ ᱨᱤᱞᱤᱡᱽ ᱛᱟᱭᱱᱚᱢ ᱠᱟᱯᱷᱤ ᱡᱟᱹᱥᱛᱤ ᱫᱷᱮᱭᱟᱱ ᱠᱚ ᱮᱢᱟ ᱞᱮᱫᱟ ᱥᱟᱱᱛᱷᱟᱞᱤ ᱯᱷᱤᱞᱢ᱾ ᱱᱚᱣᱟ ᱯᱷᱤᱞᱢ ᱚᱱᱠᱟᱱᱟᱜ ᱯᱷᱤᱞᱢ ᱛᱟᱦᱮᱸ ᱞᱮᱱᱟ, ᱡᱟᱦᱟᱸ ᱫᱚ ᱫᱷᱮᱭᱟᱱᱮ ᱟᱠᱚᱨᱥᱤᱛ ᱠᱮᱫ ᱛᱟᱠᱚᱣᱟ᱾ ᱩᱥᱠᱮ ᱵᱟᱫ ᱥᱮᱠᱮᱱᱰ ᱨᱮ ᱢᱤᱫᱴᱮᱱ ᱯᱷᱤᱞᱢ ᱦᱮᱡ ᱞᱮᱱᱟ, ᱡᱟᱦᱟᱸ ᱫᱚ 35 MM ᱨᱮᱱᱟᱜ ᱯᱷᱤᱞᱢ ᱛᱟᱦᱮᱸ ᱞᱮᱱᱟ, ᱟᱨ ᱚᱱᱟ ᱯᱷᱤᱞᱢ ᱨᱮᱱᱟᱜ ᱧᱩᱛᱩᱢ ᱫᱚ ᱛᱟᱦᱮᱸ ᱞᱮᱱᱟ ᱪᱟᱸᱫᱳ ᱞᱤᱠᱷᱚᱱ, ᱡᱟᱦᱟᱸ ᱫᱚ 2001 ᱨᱮᱜᱮ ᱦᱮᱡ ᱞᱮᱱᱟ᱾ ᱟᱨ ᱱᱚᱣᱟ ᱯᱷᱤᱞᱢ ᱡᱟᱵ ᱥᱤᱱᱮᱢᱟ ᱦᱚᱞ ᱨᱮ ᱦᱮᱡ ᱮᱱᱟ, ᱛᱚ ᱯᱩᱨᱟᱹ ᱠᱤ ᱯᱩᱨᱟᱹ ᱛᱟᱦᱞᱠᱟᱭ ᱢᱟᱪᱟᱣ ᱞᱮᱫᱟ᱾ ᱡᱟᱦᱟᱸ ᱛᱤᱱᱟᱹᱜ ᱜᱮ ᱥᱟᱱᱛᱷᱟᱞᱤ ᱚᱰᱤᱭᱮᱱᱥ ᱠᱚ ᱛᱟᱦᱮᱸ ᱞᱮᱱᱟ ᱥᱮ, ᱡᱚᱛᱚ ᱜᱮ ᱱᱚᱣᱟ ᱯᱷᱤᱞᱢ ᱠᱟᱯᱷᱤ ᱡᱟᱹᱥᱛᱤ ᱠᱚ ᱠᱩᱥᱤᱭᱟᱫᱟ᱾ ᱪᱮᱫᱟᱜ ᱥᱮ ᱱᱚᱣᱟ ᱯᱷᱤᱞᱢ ᱢᱤᱫᱴᱮᱡ ᱚᱱᱠᱟᱱᱟᱜ ᱯᱷᱤᱞᱢ ᱛᱟᱦᱮᱸ ᱞᱮᱱᱟ ᱡᱟᱦᱟᱸ ᱫᱚ ᱥᱟᱱᱛᱷᱟᱞᱤ ᱯᱷᱤᱞᱢ ᱨᱮᱱᱟᱜ ᱯᱷᱟᱨᱥᱴ 35 MM ᱨᱮᱱᱟᱜ ᱯᱷᱤᱞᱢ ᱛᱟᱦᱮᱸ ᱞᱮᱱᱟ᱾ ᱟᱨ ᱥᱟᱱᱛᱷᱟᱞᱤ ᱯᱷᱤᱞᱢ ᱨᱮᱱᱟᱜ ᱱᱚᱣᱟ ᱜᱮ ᱢᱤᱫᱴᱮᱡ ᱯᱷᱤᱞᱢ ᱛᱟᱦᱮᱸ ᱞᱮᱱᱟ ᱡᱟᱦᱟᱸ ᱱᱤᱣ ᱮ ᱫᱚᱦᱚ ᱟᱠᱟᱫ ᱛᱟᱦᱮᱱᱟ᱾ ᱩᱥᱠᱮ ᱵᱟᱫ ᱛᱷᱟᱨᱰ ᱱᱚᱢᱵᱚᱨ ᱨᱮ ᱢᱤᱫᱴᱮᱡ ᱯᱷᱤᱞᱢ ᱦᱮᱡ ᱞᱮᱱ ᱛᱟᱵᱚᱱᱟ ᱟᱨ ᱚᱱᱟ ᱯᱷᱤᱞᱢ ᱫᱚ ᱦᱩᱭᱩᱜ ᱠᱟᱱᱟ ᱡᱤᱣᱤ ᱡᱩᱨᱤ᱾ ᱱᱚᱣᱟ ᱫᱚ ᱦᱮᱡ ᱞᱮᱱᱟ 2009 ᱨᱮ᱾ ᱱᱚᱣᱟ ᱦᱚᱸ ᱥᱤᱱᱮᱢᱟ ᱦᱚᱞ ᱨᱮᱵᱚᱱ ᱧᱮᱞ ᱧᱟᱢ ᱞᱮᱫᱟ᱾ ᱦᱟᱞᱟᱸᱠᱤ ᱟᱵᱚ ᱥᱟᱱᱛᱷᱟᱞᱤ ᱚᱰᱤᱭᱮᱱᱥ ᱫᱚ ᱯᱩᱨᱟᱹ ᱵᱷᱟᱨᱚᱛ ᱫᱤᱥᱚᱢ ᱨᱮ ᱠᱩᱪ ᱠᱩᱪ ᱥᱴᱮᱴ ᱨᱮᱜᱮ ᱢᱮᱱᱟᱜ ᱠᱚᱣᱟ, ᱡᱮᱭᱥᱮ ᱵᱚᱱ ᱢᱮᱱ ᱫᱟᱲᱮᱭᱟᱜᱼᱟ ᱵᱟᱝᱞᱟᱫᱮᱥ ᱫᱚ ᱡᱟᱦᱟᱸ ᱢᱮᱱᱟᱜ ᱚᱸᱰᱮ ᱠᱩᱪ ᱥᱟᱱᱛᱷᱟᱞ ᱢᱮᱱᱟᱜ ᱠᱚᱣᱟ, ᱱᱮᱯᱟᱞ ᱨᱮ ᱢᱮᱱᱟᱜ ᱠᱚᱣᱟ, ᱩᱥᱠᱮ ᱵᱟᱫ ᱡᱟᱦᱟᱸ ᱥᱴᱮᱴ ᱢᱮᱱᱟᱜᱼᱟ ᱤᱱᱰᱤᱭᱟ ᱨᱮᱱᱟᱜ ᱚᱸᱰᱮ ᱠᱩᱪ ᱠᱩᱪ ᱢᱮᱱᱟᱜ ᱠᱚᱣᱟ, ᱡᱮᱭᱥᱮ ᱦᱩᱭᱱᱟ ᱯᱚᱥᱪᱤᱢ ᱵᱟᱝᱜᱟᱞ, ᱩᱲᱤᱥᱥᱟ, ᱩᱥᱠᱮ ᱵᱟᱫ ᱡᱷᱟᱲᱠᱷᱚᱸᱰ᱾ ᱩᱥᱠᱮ ᱵᱟᱫ ᱟᱨ ᱢᱤᱫᱴᱮᱡ ᱯᱷᱤᱞᱢ ᱦᱮᱡ ᱞᱮᱱᱟ ᱡᱟᱦᱟᱸ ᱯᱷᱤᱞᱢ ᱨᱮᱱᱟᱜ ᱧᱩᱛᱩᱢ ᱫᱚ ᱛᱟᱦᱮᱸ ᱞᱮᱱᱟ 2013 ᱨᱮ ᱦᱮᱡ ᱞᱮᱱᱟ᱾ 2013 ᱨᱮ ᱚᱱᱟ ᱯᱷᱤᱞᱢ ᱨᱮᱱᱟᱜ ᱧᱩᱛᱩᱢ ᱛᱟᱦᱮᱸ ᱞᱮᱱᱟ, ᱱᱚᱰᱮ ᱯᱮ ᱧᱮᱞ ᱫᱟᱲᱮᱭᱟᱜᱼᱟ᱾ ᱱᱚᱣᱟ ᱯᱷᱤᱞᱢ ᱠᱟᱯᱷᱤ ᱡᱟᱹᱥᱛᱤ ᱯᱚᱯᱩᱞᱟᱨ ᱮᱱᱟ ᱟᱨ ᱱᱚᱣᱟ ᱯᱷᱤᱞᱢ ᱦᱚᱸ ᱥᱟᱱᱛᱷᱟᱞᱤ ᱚᱰᱤᱭᱮᱱᱥ ᱠᱟᱯᱷᱤ ᱡᱟᱹᱥᱛᱤ ᱠᱚ ᱠᱩᱥᱤᱭᱟᱜ ᱛᱟᱦᱮᱱᱟ᱾ ᱟᱨ ᱱᱚᱣᱟ ᱡᱟᱦᱟᱸ ᱯᱷᱤᱞᱢ ᱛᱟᱦᱮᱸ ᱞᱮᱱᱟ, ᱱᱚᱣᱟ ᱯᱷᱤᱞᱢ ᱨᱮᱫᱚ ᱦᱤᱨᱳ ᱠᱮ ᱨᱩᱯ ᱨᱮ ᱟᱵᱚ ᱚᱠᱚᱭ ᱵᱚᱱ ᱧᱮᱞ ᱞᱮᱫᱮᱭᱟ, ᱠᱚᱢᱮᱱᱴ ᱥᱮᱠᱥᱚᱱ ᱨᱮ ᱡᱟᱹᱨᱩᱲ ᱯᱮ ᱞᱟᱹᱭ ᱛᱟᱵᱚᱱᱟ᱾ ᱩᱥᱠᱮ ᱵᱟᱫ ᱯᱷᱳᱨᱛᱷ ᱱᱚᱢᱵᱚᱨ ᱡᱟᱦᱟᱸ ᱯᱷᱤᱞᱢ ᱦᱮᱡ ᱞᱮᱱᱟ, ᱚᱱᱟ ᱫᱚ ᱦᱩᱭᱩᱜ ᱠᱟᱱ ᱛᱟᱵᱚᱱᱟ ᱥᱩᱞᱩᱠ, ᱡᱟᱦᱟᱸ ᱨᱮ ᱞᱟᱠᱷᱟᱱ ᱥᱚᱨᱮᱱ, ᱨᱟᱡᱽ ᱞᱟᱠᱷᱟᱱ ᱵᱚᱱ ᱧᱮᱞ ᱧᱟᱢ ᱞᱮᱫ ᱠᱤᱱᱟ, ᱞᱟᱠᱷᱟᱱ ᱥᱚᱨᱮᱱ ᱟᱨ ᱨᱟᱡᱩ ᱨᱟᱡᱽ ᱵᱤᱨᱳᱫᱷᱤ᱾ ᱟᱹᱰᱤ ᱡᱚᱵᱚᱨᱫᱚᱥᱛ ᱯᱷᱤᱞᱢ ᱛᱟᱦᱮᱸ ᱞᱮᱱᱟ᱾ 2013 ᱨᱮ ᱱᱚᱣᱟ ᱯᱷᱤᱞᱢ ᱫᱚ ᱟᱵᱚ ᱵᱚᱱ ᱧᱮᱞ ᱧᱟᱢ ᱞᱮᱫᱟ ᱥᱤᱱᱮᱢᱟ ᱦᱚᱞ ᱨᱮ᱾ ᱩᱥᱠᱮ ᱵᱟᱫ ᱟᱭᱢᱟ ᱜᱟᱱ ᱭᱩᱴᱤᱭᱩᱵ ᱪᱮᱱᱮᱞ ᱨᱮ ᱱᱚᱣᱟ ᱯᱷᱤᱞᱢ ᱫᱚ ᱟᱯᱞᱳᱰᱮᱰ ᱢᱮᱱᱟᱜᱼᱟ᱾ ᱛᱚ ᱫᱮᱞᱟ ᱱᱤᱛᱚᱜ ᱫᱚᱵᱚᱱ ᱵᱟᱲᱟᱭᱟ ᱞᱟᱦᱟ ᱟᱨᱦᱚᱸ ᱢᱤᱫᱴᱮᱱ ᱯᱷᱤᱞᱢ᱾ ᱟᱨ ᱢᱤᱫᱴᱮᱱ ᱯᱷᱤᱞᱢ ᱦᱩᱭᱩᱜ ᱠᱟᱱ ᱛᱟᱵᱚᱱᱟ ᱡᱟᱦᱟᱸ ᱫᱚ 2022 ᱨᱮ ᱦᱮᱡ ᱞᱮᱱᱟ, ᱟᱥᱟ᱾ ᱦᱮᱸ, 2022 ᱨᱮ ᱢᱤᱫᱴᱮᱱ ᱯᱷᱤᱞᱢ ᱦᱮᱡ ᱞᱮᱱᱟ ᱟᱥᱟ, ᱡᱟᱦᱟᱸ ᱨᱮᱫᱚ ᱟᱵᱚ ᱵᱚᱱ ᱧᱮᱞ ᱧᱟᱢ ᱞᱮᱫᱮᱭᱟ ᱟᱵᱚᱨᱮᱱ ᱰᱟᱜᱟᱨ ᱦᱤᱨᱳ ᱦᱤᱨᱳᱭᱤᱱ᱾ ᱟᱨ ᱱᱚᱣᱟ ᱯᱷᱤᱞᱢ ᱨᱮᱱᱟᱜ ᱦᱚᱸ ᱡᱟᱦᱟᱸ ᱢᱮᱱᱟᱜ ᱥᱮ IMBD, ᱱᱚᱣᱟ ᱨᱮᱱᱟᱜ ᱨᱮᱴᱤᱝ ᱠᱟᱯᱷᱤ ᱟᱪᱪᱷᱟ ᱛᱟᱦᱮᱸ ᱞᱮᱱᱟ᱾ ᱟᱭᱢᱟ ᱜᱟᱱ ᱦᱚᱲ ᱵᱟᱯᱮ ᱵᱟᱲᱟᱭ ᱛᱟᱵᱚᱱᱟ ᱠᱤ IMBD ᱫᱚ ᱪᱮᱫ ᱠᱟᱱᱟ, ᱭᱟ ᱱᱚᱣᱟ ᱨᱮᱴᱤᱝ ᱢᱚᱛᱞᱚᱵ ᱪᱮᱫ ᱦᱩᱭᱩᱜ ᱠᱟᱱᱟ, ᱚᱱᱟ ᱵᱚᱱ ᱵᱟᱲᱟᱭ ᱢᱟ᱾ ᱛᱚ ᱫᱮᱞᱟ ᱵᱚᱱ ᱵᱟᱲᱟᱭᱟ IMBD rating. ᱛᱚ ᱱᱚᱣᱟ ᱵᱚᱱ ᱵᱟᱲᱟᱭᱟ ᱠᱤ IMBD rating ᱪᱮᱫ ᱠᱟᱱᱟ᱾ ᱵᱟᱨ ᱵᱟᱨ ᱢᱤᱥᱴᱮᱠ ᱠᱟᱱᱟ᱾ IMBD rating ᱪᱮᱫ ᱠᱟᱱᱟ? ᱛᱚ IMBD rating ᱫᱚ ᱢᱤᱫᱴᱮᱱ ᱯᱷᱤᱞᱢ, ᱴᱤᱵᱷᱤ ᱥᱳ ᱭᱟ ᱣᱮᱵ ᱥᱤᱨᱤᱡ ᱭᱟ ᱠᱳᱭ ᱵᱷᱤ ᱞᱳᱠᱯᱨᱤᱭᱚ ᱡᱟᱦᱟᱸ ᱱᱚᱣᱟ ᱨᱮᱱᱟᱜ ᱜᱩᱱᱵᱚᱛᱟ ᱠᱚ ᱩᱫᱩᱜ ᱮᱫᱟ, ᱱᱚᱣᱟ ᱨᱮᱴᱤᱝ ᱨᱮᱱᱟᱜ ᱡᱟᱦᱟᱸ ᱱᱚᱢᱵᱚᱨ ᱦᱩᱭ ᱫᱟᱲᱮᱭᱟᱜ ᱠᱟᱱᱟ ᱥᱮ 1 ᱠᱷᱚᱱ 10 ᱱᱚᱢᱵᱚᱨ ᱦᱟᱹᱵᱤᱡ ᱛᱟᱦᱮᱱᱟ᱾ ᱛᱚ ᱱᱚᱣᱟ ᱜᱮ ᱦᱩᱭᱩᱜ ᱠᱟᱱᱟ ᱨᱮᱴᱤᱝ᱾ ᱟᱜᱟᱨ IMDb ᱨᱮᱱᱟᱜ ᱡᱟᱦᱟᱸ ᱨᱮᱴᱤᱝ ᱢᱮᱱᱟᱜᱼᱟ ᱥᱮ, ᱚᱱᱟ ᱠᱚ ᱯᱷᱤᱞᱢ ᱫᱚ ᱠᱟᱯᱷᱤ ᱡᱟᱹᱥᱛᱤ ᱜᱮ, ᱚᱱᱟ ᱨᱮᱱᱟᱜ ᱢᱚᱛᱞᱚᱵ ᱫᱚ ᱦᱩᱭᱩᱜ ᱠᱟᱱ ᱛᱟᱵᱚᱱᱟ ᱤᱱᱴᱟᱨᱱᱮᱴ ᱢᱩᱵᱷᱤ ᱰᱮᱴᱟᱵᱮᱥ᱾ ᱛᱚ ᱱᱚᱣᱟ ᱯᱷᱤᱞᱢ ᱡᱟᱦᱟᱸ ᱛᱟᱦᱮᱸ ᱠᱟᱱ ᱛᱟᱵᱚᱱᱟ ᱟᱥᱟ, ᱠᱟᱯᱷᱤ ᱡᱟᱹᱥᱛᱤ ᱱᱚᱣᱟ ᱨᱮ ᱢᱚᱛᱞᱚᱵ IMDb ᱨᱮᱱᱟᱜ ᱨᱮᱴᱤᱝ ᱢᱮᱱᱟᱜᱼᱟ᱾ ᱛᱚ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱫᱚ ᱵᱟᱥ ᱱᱤᱱᱟᱹᱜ ᱜᱮ᱾ ᱟᱨᱦᱚᱸ ᱵᱚᱱ ᱧᱟᱯᱟᱢ ᱠᱟᱱᱟ ᱥᱟᱱᱛᱷᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱞᱮᱠᱟᱛᱮ᱾ ᱟᱨ ᱵᱟᱠᱤ ᱱᱚᱣᱟ ᱫᱚ ᱢᱮᱱ ᱫᱟᱲᱮᱭᱟᱜᱼᱟ ᱵᱚᱱ ᱰᱤᱡᱤᱴᱟᱞ ᱣᱟᱨᱞᱰ ᱨᱮᱱᱟᱜ ᱯᱷᱟᱨᱥᱴ ᱵᱷᱤᱰᱤᱭᱳ ᱠᱟᱱᱟ᱾ ᱪᱮᱫ ᱞᱮᱠᱟ ᱮᱠᱥᱯᱤᱨᱤᱭᱮᱱᱥ ᱢᱮᱱᱟᱜᱼᱟ, ᱛᱷᱚᱲᱟ ᱵᱚᱦᱩᱛ ᱦᱚᱯᱞᱮᱥ ᱦᱚᱸ ᱦᱩᱭᱩᱜ ᱠᱟᱱᱟ, ᱵᱟᱠᱤ ᱠᱚᱢᱮᱱᱴ ᱨᱮ ᱟᱯᱮ ᱡᱟᱹᱨᱩᱲ ᱯᱮ ᱞᱟᱹᱭ ᱛᱟᱵᱚᱱᱟ᱾